ᱛᱚ ᱡᱚᱦᱟᱨ ᱜᱟᱛᱮ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱥᱟᱹᱜᱩᱱ ᱫᱟᱨᱟᱢ᱾ ᱛᱚ ᱛᱤᱦᱤᱧ ᱫᱚ ᱟᱞᱮ ᱟᱹᱛᱩ ᱨᱮ ᱢᱤᱫᱴᱟᱝ ᱥᱚᱨᱦᱟᱭ ᱞᱮ ᱱᱟᱥᱮᱭᱟᱜ ᱢᱟᱱᱮ ᱢᱤᱫ ᱫᱤᱱ ᱠᱚ ᱛᱟᱭᱱᱚᱢ ᱠᱮᱫ ᱛᱟᱞᱮᱭᱟ᱾ ᱛᱚ ᱟᱞᱮ ᱫᱚ 10 ᱛᱟᱹᱨᱤᱠᱷ ᱞᱮ ᱩᱢ ᱫᱟ᱾ ᱛᱚ ᱴᱷᱤᱠ ᱜᱮᱭᱟ, ᱛᱮᱦᱮᱧ ᱪᱮᱫ ᱠᱚ ᱦᱩᱭᱩᱜ ᱠᱟᱱᱟ ᱟᱨ ᱛᱤᱱ ᱡᱚᱠᱷᱚᱡ ᱪᱮᱫ ᱠᱚ ᱯᱩᱡᱟᱹᱭᱮᱫ ᱛᱟᱞᱮᱭᱟ ᱦᱟᱸᱜ, ᱧᱮᱞ ᱦᱚᱪᱚ ᱯᱮᱭᱟᱹᱧ ᱰᱤᱴᱮᱞᱥ ᱛᱮ᱾ ᱞᱟᱦᱟ ᱵᱚᱪᱷᱚᱨ ᱵᱞᱚᱜ ᱞᱮᱫ ᱜᱮᱭᱟ, ᱩᱱᱟᱹᱜ ᱵᱚᱪᱷᱚᱨ ᱩᱱᱟᱹᱜ ᱢᱚᱡᱽ ᱛᱮᱫᱚ ᱵᱟᱝ, ᱱᱤᱭᱟᱹ ᱵᱟᱨ ᱫᱚ ᱢᱚᱡᱽ ᱛᱮ ᱵᱚᱞᱮ᱾ ᱛᱚ ᱰᱚᱵᱚᱞ ᱠᱮᱢᱮᱨᱟ ᱢᱮᱱᱟᱜᱼᱟ, ᱛᱚ ᱢᱚᱡᱽ ᱛᱮ ᱦᱟᱸᱜ ᱵᱷᱤᱰᱤᱭᱳᱭ ᱛᱟᱵᱚᱱᱟ᱾ ᱛᱚ ᱴᱷᱤᱠ ᱜᱮᱭᱟ, ᱪᱚᱞᱚ ᱵᱷᱤᱰᱤᱭᱳ ᱵᱚᱱ ᱥᱴᱟᱨᱴ ᱠᱟᱜ ᱞᱮᱜᱮ ᱟᱨ ᱪᱟᱞᱟᱜ ᱟᱹᱧ ᱟᱜᱮ ᱴᱨᱮᱱᱤᱝ ᱥᱮᱱᱴᱟᱨ᱾ ᱟᱨ ᱪᱮᱫ ᱠᱚ ᱠᱟᱹᱢᱤ ᱢᱮᱱᱟᱜ ᱛᱤᱧᱟᱹ ᱚᱱᱟ ᱱᱤᱯᱴᱟᱣᱟ, ᱤᱥᱠᱮ ᱵᱟᱫ ᱠᱳᱨᱴ ᱴᱟᱺᱰᱤ ᱪᱟᱞᱟᱜ ᱦᱩᱭᱩᱜᱼᱟ ᱟᱨ ᱚᱸᱰᱮ ᱞᱟᱭᱤᱵᱷ ᱦᱚᱸ ᱦᱟᱸᱜ ᱤᱧ ᱠᱚᱨᱟᱣᱟ ᱦᱟᱸᱜ᱾ ᱟᱨ ᱱᱤᱝᱠᱟᱱ ᱥᱤᱢᱯᱚᱞ ᱵᱷᱤᱰᱤᱭᱳ᱾ ᱛᱚ ᱴᱷᱤᱠ ᱜᱮᱭᱟ, ᱪᱚᱞᱚ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱦᱟᱭ ᱜᱟᱛᱮ ᱠᱚ, ᱛᱤᱦᱤᱧ ᱢᱟᱧ ᱞᱟᱹᱭ ᱟᱯᱮ ᱛᱟᱦᱮᱱᱟ ᱜᱚᱰ ᱥᱚᱲᱮ ᱠᱟᱱᱟ, ᱯᱞᱟᱭ ᱦᱟᱛᱟᱣ ᱤᱧ ᱪᱟᱞᱟᱣ ᱞᱮᱱᱟ᱾ ᱛᱚ ᱡᱮᱫᱟᱨ ᱤᱧ ᱛᱚ ᱪᱮᱫ ᱤᱧ ᱞᱟᱹᱭ ᱟᱯᱮᱭᱟ ᱟᱨ, ᱟᱫᱚ ᱯᱞᱟᱭ ᱨᱮ ᱫᱟᱢ ᱢᱟᱱᱮ ᱢᱤᱢᱤᱫᱴᱟᱝ ᱯᱞᱟᱭ ᱨᱮ 5000 ᱴᱟᱠᱟ ᱠᱟᱛᱮ ᱫᱟᱢ ᱦᱩᱭᱱᱟ᱾ ᱵᱟᱨᱭᱟ ᱯᱞᱟᱭ ᱫᱩᱣᱟᱹᱨ ᱨᱮᱜᱮ 9000 ᱴᱟᱠᱟ, 1000 ᱴᱟᱠᱟ ᱠᱷᱟᱹᱞᱤ ᱜᱮ ᱰᱤᱥᱠᱟᱣᱩᱱᱴ ᱫᱟᱲᱮᱭᱟᱫᱮᱭᱟ᱾ ᱛᱚ ᱛᱚᱵᱮ ᱵᱩᱡᱷᱟᱹᱣ ᱫᱟᱲᱮᱭᱟᱜᱼᱟ ᱡᱤᱱᱤᱥ ᱯᱚᱛᱨᱚ ᱨᱮᱭᱟᱜ ᱤᱱᱟᱹᱜ ᱫᱟᱢ᱾ ᱟᱨ ᱯᱮ ᱚᱠᱚᱭ ᱠᱚᱯᱮ ᱠᱚᱢᱮᱱᱴ ᱫᱟ ᱯᱷᱮᱥᱵᱩᱠ ᱤᱭᱩᱴᱩᱵᱽ ᱠᱷᱚᱱ ᱴᱟᱠᱟᱢ ᱧᱟᱢ ᱱᱚᱝᱠᱟᱭᱮᱫᱟ, ᱪᱮᱫ ᱟᱨᱤᱧ ᱞᱟᱹᱭ ᱯᱮᱭᱟ? ᱤᱱᱟᱹᱜ ᱡᱤᱱᱤᱥ ᱨᱮᱭᱟᱜ ᱫᱟᱢ ᱫᱚ ᱯᱟᱭᱥᱟ ᱫᱚ ᱚᱠᱟᱨᱮ ᱴᱷᱤᱠᱟᱹᱜ ᱛᱟᱢᱟ ᱵᱚᱭᱦᱟ? ᱛᱚ ᱴᱷᱤᱠ ᱜᱮᱭᱟ, ᱵᱷᱮᱱ ᱤᱧ ᱟᱹᱜᱩ ᱟᱠᱟᱫᱼᱟ, ᱢᱚᱸᱰᱦᱟ ᱞᱮᱱ ᱜᱤᱧ ᱱᱚᱜᱼᱚᱭ ᱧᱮᱞ ᱦᱚᱪᱚ ᱯᱮᱭᱟᱹᱧ ᱦᱟᱸᱜ ᱚᱲᱟᱜ ᱨᱮ ᱪᱟᱞᱟᱣ ᱠᱟᱛᱮ, ᱴᱷᱤᱠ ᱜᱮᱭᱟ? ᱟᱛᱳ ᱴᱚᱞᱟ ᱨᱮᱱ ᱜᱤᱫᱽᱨᱟᱹ ᱠᱟᱹᱱᱟᱹᱧ, ᱱᱚᱜᱼᱚ ᱱᱚᱝᱠᱟ ᱯᱞᱟᱭ᱾ ᱱᱚᱜᱼᱚᱭ ᱵᱷᱮᱱ, ᱟᱞᱮᱭᱟᱜ ᱵᱷᱮᱱ ᱛᱮᱜᱮᱧ ᱟᱹᱜᱩ ᱞᱮᱫᱟ᱾ ᱛᱚ ᱴᱷᱤᱠ ᱜᱮᱭᱟ, ᱞᱟᱭᱤᱴ ᱟᱠᱟᱫ ᱞᱮᱠᱟ᱾ ᱫᱩᱣᱟᱹᱨ ᱨᱮᱭᱟᱜ ᱠᱟᱞᱟᱨ ᱴᱷᱤᱠ ᱜᱮᱛᱤᱧᱟ? ᱠᱟᱞᱟᱨ ᱛᱚ ᱳᱠᱮ ᱟᱪᱷᱮ᱾ ᱛᱤᱱᱟᱹᱜ ᱦᱤᱨᱳᱣᱟᱜ ᱮᱢ ᱦᱟᱛᱟᱣᱟ? ᱦᱮᱸ? ᱛᱤᱱᱟᱹᱜ ᱦᱤᱨᱳᱣᱟᱜ ᱮᱢ ᱦᱟᱛᱟᱣᱟ? ᱴᱷᱤᱠ ᱜᱮᱭᱟ᱾ ᱢᱤᱫ ᱠᱮᱢᱮᱨᱟ ᱥᱟᱵ ᱧᱟᱢ ᱮᱱᱟ ᱥᱮ ᱵᱟᱝ? ᱞᱟᱹᱭ ᱢᱮᱥᱮ ᱛᱮᱭᱟᱝ ᱜᱩᱨᱩ, ᱱᱚᱣᱟ ᱪᱤᱛᱟᱹᱨ ᱛᱤᱱᱟᱹᱜ ᱫᱤᱱ ᱥᱚᱢᱚᱭ ᱞᱟᱜᱟᱜᱼᱟ? ᱛᱤᱱᱟᱹᱜ ᱫᱤᱱ ᱥᱚᱢᱚᱭ ᱞᱟᱜᱟᱜ ᱱᱚᱣᱟ ᱠᱚ ᱪᱮᱫ ᱛᱮ? ᱱᱤᱭᱟᱹ ᱟᱭᱢᱟ ᱫᱤᱱ᱾ ᱛᱤᱱᱟᱹᱜ ᱥᱟᱞ ᱦᱩᱭᱮᱱ ᱛᱟᱢᱟ ᱱᱚᱣᱟ ᱠᱟᱹᱢᱤ ᱠᱟᱴ ᱞᱟᱭᱤᱱ ᱨᱮ? ᱠᱟᱴ ᱞᱟᱭᱤᱱ ᱨᱮ ᱫᱚ ᱢᱚᱴᱟᱢᱩᱴᱤ 18 ᱵᱚᱪᱷᱚᱨ, 18-20 ᱵᱚᱪᱷᱚᱨ᱾ ᱡᱟᱫᱟ ᱜᱮ᱾ 15-20 ᱥᱟᱞ᱾ ᱡᱟᱫᱟ ᱜᱮ, ᱡᱟᱫᱟ ᱜᱮ᱾ ᱟᱨ ᱢᱟᱱᱮ ᱟᱢ ᱯᱩᱨᱟᱹ, ᱢᱟᱱᱮ, ᱡᱚᱠᱷᱚᱱ ᱮᱴᱟᱜ ᱦᱚᱲ ᱴᱷᱮᱱ ᱠᱟᱹᱢᱤᱭᱮᱫ ᱠᱟᱱ ᱛᱟᱦᱮᱱᱟ ᱥᱮ ᱰᱟᱭᱨᱮᱠᱴ ᱟᱢ ᱠᱟᱴ ᱨᱮᱢ ᱵᱷᱤᱲᱟᱹᱣ ᱮᱱᱟ? ᱮᱴᱟᱜ ᱴᱷᱮᱱ ᱜᱮ᱾ ᱚᱠᱟᱨᱮ? ᱫᱚᱠᱟᱱ ᱨᱮ ᱠᱟᱹᱢᱤ ᱨᱮᱜᱮ᱾ ᱠᱟᱹᱢᱤ ᱨᱮᱜᱮ᱾ ᱛᱤᱱᱟᱹᱜ ᱥᱟᱞᱮᱢ ᱠᱟᱹᱢᱤ ᱞᱮᱫᱟ ᱚᱸᱰᱮ? ᱚᱸᱰᱮ ᱠᱟᱹᱢᱤ ᱞᱮᱫᱟ 4 ᱥᱟᱞ᱾ ᱵᱮᱜᱚᱨ ᱯᱚᱭᱥᱟ ᱛᱮ᱾ ᱵᱮᱜᱚᱨ? ᱵᱮᱜᱚᱨ ᱯᱚᱭᱥᱟ ᱛᱮ? ᱵᱮᱜᱚᱨ ᱯᱚᱭᱥᱟ 4 ᱥᱟᱞ ᱤᱧ ᱠᱟᱹᱢᱤ ᱞᱮᱫᱟ᱾ ᱡᱮᱭᱥᱮ ᱠᱟᱫᱚ ᱢᱤᱥᱛᱨᱤ ᱵᱩᱡᱷᱟᱹᱣ ᱯᱚᱭᱥᱟ ᱠᱚ ᱮᱢᱚᱜ ᱠᱟᱱ ᱛᱟᱦᱮᱸ ᱡᱚᱠᱷᱚᱱ᱾ ᱟᱨ ᱛᱚᱵᱮ ᱡᱚᱢ ᱧᱩ ᱫᱚ? ᱡᱚᱢ ᱧᱩ ᱮᱢᱚᱜ ᱠᱟᱱ ᱛᱟᱦᱮᱱᱟ᱾ ᱠᱷᱟᱹᱞᱤ ᱡᱚᱢ, ᱟᱨ ᱜᱟᱹᱰᱤ ᱵᱷᱟᱲᱟ ᱦᱚᱸ ᱵᱟᱝ? ᱦᱮᱸ? ᱜᱟᱹᱰᱤ ᱵᱷᱟᱲᱟ? ᱚᱸᱰᱮ ᱛᱟᱦᱮᱱ ᱠᱟᱱ ᱛᱟᱦᱮᱸ ᱛᱚ᱾ ᱚᱸᱰᱮᱢ ᱛᱟᱦᱮᱸ ᱠᱟᱱᱟ᱾ 4 ᱥᱟᱞᱮᱢ ᱛᱟᱦᱮᱸᱭᱮᱱᱟ ᱚᱸᱰᱮ, ᱦᱮᱸ? ᱦᱮᱸ᱾ ᱤᱥᱠᱮ ᱵᱟᱫ ᱛᱟᱦᱞᱮ ᱚᱠᱟᱨᱮ ᱯᱚᱨᱮ ᱛᱟᱱᱛᱮ ᱪᱟᱞᱟᱣ ᱮᱱᱟ? ᱦᱮᱸ, ᱪᱟᱞᱟᱣ ᱮᱱᱟ ᱢᱩᱢᱵᱟᱭ ᱥᱮᱱ ᱠᱟᱛᱮ᱾ ᱚᱠᱟᱨᱮ? ᱢᱩᱢᱵᱟᱭ ᱥᱮᱱ ᱠᱟᱛᱮ᱾ ᱵᱳᱢᱵᱟᱭ? ᱢᱩᱢᱵᱟᱭ ᱥᱮᱱ ᱠᱟᱛᱮ᱾ ᱚᱠᱟᱨᱮ? ᱦᱟᱲᱟᱢ ᱦᱚᱲ ᱥᱮᱱ ᱠᱟᱛᱮ᱾ ᱚᱠᱟᱨᱮ? ᱵᱟᱨᱦᱮ ᱥᱮᱱ, ᱮᱸᱰᱮ ᱜᱮ ᱟᱹᱛᱩ ᱟᱹᱛᱩ᱾ ᱦᱮᱸ᱾ ᱦᱟᱲᱟᱢ ᱦᱚᱲ ᱟᱹᱛᱩ ᱢᱤᱥᱛᱨᱤ ᱟᱨ ᱠᱟᱛᱮ᱾ ᱛᱤᱥ ᱯᱚᱨᱮ, ᱛᱤᱱᱟᱹᱜ ᱫᱤᱱ ᱯᱚᱨᱮ ᱫᱚᱠᱟᱱᱮᱢ ᱠᱷᱩᱞᱟᱹᱣ ᱠᱮᱫᱟ? ᱫᱚᱠᱟᱱᱤᱧ ᱠᱷᱩᱞᱟᱹᱣ ᱠᱮᱫᱟ ᱢᱚᱴᱟᱢᱩᱴᱤ ᱠᱟᱹᱢᱤ ᱪᱮᱫ ᱠᱟᱛᱮ 6 ᱵᱚᱪᱷᱚᱨ ᱯᱚᱨ᱾ 6 ᱵᱚᱪᱷᱚᱨ ᱯᱚᱨ᱾ ᱛᱚᱵᱮ ᱱᱤᱭᱟᱹ ᱠᱚ ᱥᱟᱞᱟᱜ ᱛᱮ ᱟᱨ ᱪᱮᱫ ᱠᱚᱢ ᱠᱟᱹᱢᱤᱭᱮᱫᱟ ᱟᱢ? ᱱᱤᱭᱟᱹ ᱠᱚ ᱥᱟᱞᱟᱜ ᱛᱮ ᱱᱤᱛᱚᱜ ᱫᱚ ᱢᱟᱦᱟᱥᱚᱭ ᱠᱟᱹᱢᱤ᱾ ᱢᱟᱦᱟᱥᱚᱭ᱾ ᱫᱷᱚᱨᱚᱢ ᱥᱮᱵᱟ? ᱮᱠᱫᱚᱢ᱾ ᱢᱟᱱᱣᱟ ᱥᱮᱵᱟ? ᱟᱨ ᱤᱭᱟᱹ, ᱦᱚᱲ ᱥᱮᱵᱟ᱾ ᱦᱚᱲ ᱥᱮᱵᱟ᱾ ᱦᱚᱲ ᱥᱮᱵᱟ᱾ ᱟᱨ ᱛᱚᱵᱮ ᱛᱤᱥ ᱨᱮᱢ ᱱᱚᱣᱟᱢ ᱠᱟᱹᱢᱤᱭᱮᱫᱟ ᱟᱨ ᱛᱤᱱ ᱡᱚᱠᱷᱚᱡ ᱫᱚ ᱦᱟᱱᱟ ᱢᱟᱱᱣᱟᱢ ᱥᱮᱵᱟᱭᱮᱫ ᱠᱚᱣᱟ? ᱦᱟᱱᱟ ᱜᱮ ᱡᱟᱹᱥᱛᱤ᱾ ᱦᱟᱱᱟ ᱜᱮ ᱡᱟᱹᱥᱛᱤ᱾ ᱟᱨ ᱱᱚᱣᱟ ᱫᱚ ᱛᱤᱱ ᱡᱚᱠᱷᱚᱡ? ᱱᱚᱣᱟ? ᱱᱤᱭᱟᱹ ᱠᱚ ᱢᱤᱛᱟᱹᱧ ᱠᱷᱟᱡ ᱦᱮᱸ᱾ ᱟᱨ ᱵᱟᱝ? ᱟᱨ ᱵᱟᱝ, ᱦᱟᱱᱟ ᱢᱟ ᱢᱮᱱᱟᱜ ᱜᱮ᱾ ᱦᱟᱱᱟ ᱜᱮ ᱢᱮᱱᱟᱜ, ᱦᱮᱸ᱾ ᱛᱟᱦᱞᱮ ᱛᱤᱱᱟᱹᱜ ᱫᱤᱱ ᱞᱟᱦᱟ ᱠᱷᱚᱡ, ᱢᱟᱱᱮ, ᱱᱚᱣᱟᱴᱟᱜ ᱛᱮᱫ, ᱫᱷᱚᱨᱚᱢ ᱥᱮᱵᱟ ᱰᱟᱦᱟᱨᱮᱢ ᱯᱟᱸᱡᱟ ᱟᱠᱟᱫᱼᱟ? ᱞᱟᱦᱟ ᱢᱟ ᱟᱢ ᱠᱚ ᱫᱷᱚᱨᱚᱢ ᱠᱟᱱᱟ, ᱢᱟᱱᱣᱟ ᱵᱩᱡᱷᱟᱹᱣ ᱛᱤᱱᱟᱹᱜ ᱫᱤᱱ ᱠᱷᱚᱱ ᱥᱴᱟᱨᱴ ᱟᱠᱟᱫᱼᱟ? 6 ᱵᱚᱪᱷᱚᱨ᱾ 6 ᱵᱚᱪᱷᱚᱨ᱾ ᱛᱟᱭᱱᱚᱢ ᱜᱮᱭᱟ ᱛᱚᱵᱮ ᱚᱱᱟ ᱫᱚ? ᱦᱮᱸ? ᱱᱚᱣᱟ ᱢᱤᱥᱛᱨᱤ ᱠᱷᱚᱱ ᱫᱚ ᱛᱟᱭᱱᱚᱢ ᱜᱮᱭᱟ? ᱦᱮᱸ᱾ ᱛᱤᱱᱟᱹᱜ ᱰᱷᱮᱨ ᱢᱟᱱᱰᱮᱨᱮᱢ ᱵᱮᱱᱟᱣ ᱡᱟᱣᱨᱟ ᱟᱠᱟᱫᱼᱟ ᱟᱢᱟᱜ ᱨᱮᱫᱚ? ᱱᱤᱛᱚᱜ ᱵᱚᱨᱛᱚᱢᱟᱱ ᱯᱩᱱᱭᱟ ᱢᱮᱱᱟᱜᱼᱟ᱾ ᱚᱠᱟ ᱠᱚᱨᱮ? ᱵᱟᱡᱤᱛᱯᱩᱨ᱾ ᱚᱠᱟᱴᱟᱜ ᱵᱟᱡᱤᱛᱯᱩᱨ? ᱨᱟᱥᱟᱠᱷᱚᱨ᱾ ᱟᱨ ᱤᱱᱟᱹ ᱠᱟᱛᱮ ᱦᱮᱱᱟᱜᱼᱟ ᱞᱤᱞᱠᱩᱴᱷᱤ᱾ ᱞᱤᱞᱠᱩᱴᱷᱤ᱾ ᱱᱟᱠᱳᱞ᱾ ᱵᱟᱦᱟᱱ᱾ ᱵᱟᱦᱟᱱ᱾ ᱛᱟᱦᱞᱮ ᱯᱩᱱᱭᱟ, ᱦᱮᱸ? ᱟᱯᱟᱛᱚᱛᱚ᱾ ᱦᱮᱸ? ᱟᱯᱟᱛᱚᱛᱚ ᱛᱚ ᱯᱩᱱᱭᱟ᱾ ᱯᱩᱱᱭᱟ᱾ ᱛᱚ ᱢᱟᱨᱟᱝ ᱫᱤᱱ ᱪᱮᱫ ᱞᱮᱠᱟᱢ ᱛᱟᱵ ᱠᱮᱫᱟ? ᱚ, ᱢᱟᱨᱟᱝ ᱫᱤᱱ ᱫᱷᱟᱢᱟᱠᱟ᱾ ᱚᱱᱟ ᱛᱮᱜᱮ ᱠᱷᱚᱵᱚᱨ ᱵᱟᱝ ᱧᱟᱢᱚᱜ ᱠᱟᱱ ᱛᱟᱢ ᱛᱟᱦᱮᱱᱟ᱾ ᱫᱷᱟᱢᱟᱠᱟ ᱮᱠᱫᱚᱢ᱾ ᱵᱷᱤᱰᱤᱭᱳ ᱫᱟᱢ ᱥᱮ ᱪᱮᱫ? ᱛᱮᱦᱮᱧ ᱫᱚ ᱟᱞᱮ ᱟᱛᱳ ᱨᱮ ᱥᱚᱨᱦᱟᱭ ᱦᱩᱭᱩᱜ ᱠᱟᱱᱟ᱾ ᱛᱚ ᱛᱮᱦᱮᱧ ᱫᱚ ᱩᱢ ᱫᱤᱱ ᱠᱟᱱᱟ᱾ ᱟᱫᱚ ᱦᱟᱹᱱᱤ ᱛᱮᱭᱟᱝ ᱢᱟᱹᱡᱷᱤ ᱦᱮᱡ ᱠᱟᱱᱟ᱾ ᱱᱩᱭ ᱦᱚᱸ ᱪᱮᱫ ᱠᱚ ᱢᱮᱛᱟᱜ ᱠᱷᱟᱱ ᱢᱟᱦᱟᱥᱚᱭ ᱠᱟᱱᱟᱭ ᱢᱤᱫᱴᱟᱝ, ᱟᱨ ᱚᱱᱟ ᱥᱟᱶᱛᱮ ᱚᱱᱟ ᱠᱟᱴ ᱢᱤᱥᱛᱨᱤ ᱦᱚᱸ ᱠᱟᱱᱟᱭ᱾ ᱛᱚ ᱴᱷᱤᱠ ᱜᱮᱭᱟ, ᱟᱞᱮᱭᱟᱜ ᱜᱚᱴ ᱴᱟᱺᱰᱤ ᱦᱟᱸᱜ ᱤᱧ ᱩᱫᱩᱜ ᱟᱵᱚᱱᱟ, ᱴᱷᱤᱠ ᱜᱮᱭᱟ? ᱟᱫᱚ ᱢᱤᱫ ᱜᱷᱟᱹᱲᱤ ᱯᱚᱨ ᱤᱧᱟᱹᱜ ᱪᱮᱫ ᱠᱚ ᱢᱮᱛᱟᱜ ᱠᱷᱟᱱ ᱚᱯᱷᱤᱥ ᱤᱧ ᱪᱟᱞᱟᱣ ᱦᱤᱡᱩᱜᱼᱟ, ᱤᱥᱠᱮ ᱵᱟᱫ ᱦᱟᱸᱜ ᱤᱧ ᱩᱫᱩᱜᱟ ᱱᱚᱣᱟ ᱱᱤᱭᱟᱹ ᱡᱟᱹᱛ ᱥᱟᱹᱛ ᱠᱟᱜ ᱞᱟᱹᱜᱤᱫ, ᱤᱥᱠᱮ ᱵᱟᱫ, ᱴᱷᱤᱠ ᱜᱮᱭᱟ? ᱥᱟᱦᱟᱱ ᱤᱫᱤ ᱢᱟᱹᱭ ᱛᱟᱞᱮ ᱱᱩᱠᱤᱱ, ᱥᱟᱦᱟᱱ ᱤᱫᱤ ᱢᱟᱹᱭ ᱛᱟᱞᱮ ᱱᱩᱠᱤᱱ᱾ ᱪᱟᱞᱟᱜ ᱜᱚᱴ ᱥᱮᱫ ᱨᱮᱰᱤ ᱞᱟᱹᱜᱤᱫ, ᱴᱷᱤᱠ ᱜᱮᱭᱟ? ᱛᱚ ᱯᱷᱟᱭᱱᱟᱞᱤ ᱜᱟᱛᱮ ᱠᱚ, ᱱᱤᱛᱚᱜ ᱜᱚᱴ ᱴᱟᱺᱰᱤᱧ ᱢᱚᱰᱷᱟᱣ ᱠᱟᱱᱟ᱾ ᱚᱲᱟᱜ ᱤᱧ ᱵᱟᱹᱜᱤ ᱦᱚᱴᱚ ᱠᱟᱫᱟ ᱦᱟᱱᱮ ᱦᱟᱸᱰᱮ ᱛᱟᱞᱮ᱾ ᱵᱟᱹᱧ ᱞᱟᱹᱭᱟᱫ ᱯᱮᱭᱟ, ᱫᱤᱱ ᱢᱟᱱ ᱫᱩᱣᱟᱹᱨᱤᱧ ᱡᱩᱛ ᱦᱚᱪᱚᱭᱮᱫ ᱠᱟᱱ ᱛᱟᱦᱮᱱᱟ᱾ ᱪᱮᱫ ᱮᱢ ᱢᱮᱱᱟ, ᱫᱩᱣᱟᱹᱨ ᱵᱟᱨ ᱯᱮ ᱚᱲᱟᱜ ᱨᱮ ᱵᱮᱜᱽ ᱵᱮᱜᱽ ᱛᱟᱦᱮᱸ ᱠᱟᱱᱟ᱾ ᱛᱤᱱᱟᱹᱜ ᱵᱤᱞ ᱟᱹᱫᱤᱧᱟ? 10,000 ᱡᱟᱭᱜᱟ ᱨᱮ 9,663 ᱴᱟᱠᱟ᱾ ᱟᱹᱰᱤ ᱰᱷᱮᱨ ᱵᱤᱞ ᱦᱩᱭᱱᱟ᱾ ᱛᱚ ᱴᱷᱤᱠ ᱜᱮᱭᱟ, ᱜᱚᱴ ᱴᱟᱺᱰᱤᱧ ᱪᱟᱞᱟᱜᱼᱟ ᱟᱨᱤᱧ ᱧᱮᱞ ᱦᱚᱪᱚ ᱵᱚᱱᱟ᱾ ᱛᱚ ᱟᱭᱢᱟ ᱰᱷᱮᱨ ᱦᱟᱱᱛᱮ ᱱᱟᱛᱮ ᱠᱟᱹᱢᱤ ᱦᱩᱭᱱᱟ, ᱚᱱᱟ ᱠᱟᱨᱚᱱ ᱛᱮ ᱫᱮᱨᱤᱭᱮᱱᱟ᱾ ᱟᱹᱭᱩᱵ ᱵᱮᱞᱟ ᱫᱮᱞᱟ ᱡᱚᱢ ᱧᱩ ᱥᱚᱲᱮ ᱡᱚᱢ ᱢᱚᱰᱷᱟ ᱞᱮᱱ ᱜᱮ᱾ ᱤᱱᱥᱴᱟᱜᱨᱟᱢ ᱤᱭᱟᱹ ᱠᱚ ᱪᱟᱞᱟᱣ ᱫᱚ ᱞᱚᱥ ᱜᱮᱭᱟ᱾ ᱯᱷᱮᱥᱵᱩᱠ ᱫᱚ ᱴᱷᱤᱠ ᱜᱮᱭᱟ, ᱯᱷᱮᱥᱵᱩᱠ ᱫᱚ ᱴᱷᱤᱠ ᱜᱮᱭᱟ᱾ ᱦᱟᱯᱮ, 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 ᱦᱟᱯᱮ᱾ ᱯᱷᱟᱭᱱᱟᱞᱤ ᱜᱟᱛᱮ ᱠᱚ, ᱜᱚᱴ ᱴᱟᱺᱰᱤᱧ ᱦᱮᱡ ᱟᱠᱟᱱᱟ᱾ ᱤᱧ ᱫᱚ ᱟᱹᱰᱤ ᱛᱟᱭᱱᱚᱢ, ᱮᱴᱟᱜ ᱮᱴᱟᱜ ᱤᱧ ᱠᱟᱹᱢᱤᱭᱮᱫ ᱠᱟᱱ ᱛᱟᱦᱮᱱᱟ, ᱚᱱᱟᱛᱮ ᱵᱟᱹᱧ ᱦᱮᱡ ᱫᱟᱲᱮ ᱠᱟᱣᱫᱟ᱾ ᱟᱞᱮ ᱨᱮᱱ ᱚᱡᱚᱭ ᱵᱟᱹᱵᱩ ᱠᱚᱨᱛᱟ ᱫᱷᱚᱨᱛᱟ ᱡᱚᱛᱚ ᱮᱱᱟᱱ ᱠᱷᱚᱱ ᱮ ᱥᱟᱵ ᱥᱩᱨ ᱠᱟᱜᱼᱟ, ᱦᱮᱸ, ᱟᱨ ᱛᱷᱚᱲᱟ ᱤᱧ ᱩᱱᱤ ᱛᱷᱚᱲᱟ ᱢᱤᱫ ᱵᱟᱨ ᱤᱧ ᱴᱷᱮᱡ ᱠᱷᱚᱡ ᱪᱮᱫ ᱠᱚ ᱡᱷᱟᱜᱽᱲᱟ ᱟᱸᱡᱚᱢᱟᱹᱧᱟᱹ, ᱚᱱᱟ ᱛᱷᱚᱲᱟ ᱮᱜᱮᱨᱤᱧᱟᱹ, ᱪᱮᱫ ᱠᱚᱧ ᱵᱟᱹᱧ ᱵᱟᱹᱲᱤᱡ ᱟᱹᱭᱠᱟᱹᱜᱼᱟ ᱛᱷᱚᱲᱟ᱾ ᱛᱚ ᱯᱷᱟᱭᱱᱟᱞᱤ ᱜᱟᱛᱮ ᱠᱚ, ᱤᱧ ᱫᱚ ᱜᱚᱴ ᱴᱟᱺᱰᱤ ᱠᱷᱚᱡ ᱫᱚ ᱟᱨᱠᱤ ᱨᱩᱣᱟᱹᱲᱚᱜ ᱠᱟᱹᱱᱟᱹᱧ, ᱢᱟᱱᱮ ᱦᱟᱸᱰᱮ ᱚᱯᱷᱤᱥ ᱨᱮ ᱥᱮᱱᱴᱟᱨ ᱨᱮᱠᱚ ᱦᱚᱦᱚ ᱟᱹᱫᱤᱧᱟ᱾ ᱟᱫᱚ ᱚᱸᱰᱮ ᱠᱷᱚᱡ ᱤᱧ ᱦᱤᱡᱩᱜᱼᱟ ᱦᱟᱸᱜ, ᱡᱚᱢ ᱯᱷᱮᱰ ᱨᱮᱧ ᱦᱤᱡᱩᱜᱼᱟ ᱠᱷᱟᱹᱞᱤ᱾ ᱟᱫᱚ ᱟᱞᱚᱯᱮ ᱢᱮᱱᱟ ᱵᱟᱠᱷᱟᱡ ᱱᱩᱭ ᱵᱚᱞᱮ ᱫᱤᱱ ᱫᱷᱚᱨᱚᱢᱮ ᱢᱟᱱᱟᱣ ᱮᱫᱟ ᱟᱨ ᱟᱡ ᱫᱚ ᱵᱮᱲᱟ ᱛᱮᱫ ᱦᱚᱸ ᱵᱟᱭ ᱥᱩᱨᱩᱜ ᱠᱟᱱᱟ᱾ ᱟᱨ ᱵᱟᱝ, ᱢᱟᱱᱮ ᱜᱤᱫᱽᱨᱟᱹ ᱪᱮᱫ ᱪᱚᱝ ᱵᱟᱠᱚ ᱪᱮᱫ ᱟᱠᱟᱫ, ᱟᱨᱦᱚᱸ ᱮᱰᱤᱴᱤᱝ ᱠᱚ ᱨᱮᱭᱟᱜ ᱵᱮᱯᱟᱨ ᱢᱮᱱᱟᱜᱼᱟ᱾ ᱦᱤᱡᱩᱜ ᱟᱹᱧ ᱦᱟᱸᱜ, ᱴᱷᱤᱠ ᱜᱮᱭᱟ? ᱯᱚᱨᱮ ᱛᱮ ᱦᱟᱸᱜ ᱧᱮᱞ ᱦᱚᱪᱚ ᱵᱚᱱᱟ ᱱᱚᱸᱰᱮᱱᱟᱜ ᱜᱮ᱾ ᱱᱤᱛᱚᱜ ᱜᱷᱟᱱᱴᱟᱭ ᱢᱮ, ᱛᱷᱚᱲᱟᱧ ᱩᱫᱩᱜ ᱢᱮᱭᱟ᱾ ᱪᱮᱫ ᱫᱤᱯᱚᱠ, ᱪᱮᱫ ᱵᱮᱱᱟᱣ ᱦᱩᱭᱩᱜ ᱠᱟᱱ ᱛᱟᱵᱚᱱᱟ? ᱪᱮᱫ ᱵᱟᱠᱷᱨᱟ ᱛᱮ ᱛᱷᱚᱲᱟ ᱞᱟᱹᱭ ᱛᱟᱵᱚᱱ ᱢᱮ᱾ ᱥᱚᱨᱦᱟᱭ ᱵᱟᱠᱷᱨᱟ ᱛᱮ᱾ ᱥᱚᱨᱦᱟᱭ ᱵᱟᱠᱷᱨᱟ ᱛᱮ᱾ ᱫᱤᱯᱚᱠ ᱠᱟᱹᱢᱤ ᱦᱚᱨᱟᱭ ᱞᱟᱜᱟᱣ ᱠᱟᱜᱼᱟ᱾ ᱵᱟᱫᱟᱢ ᱠᱚ ᱚᱱᱛᱮ ᱨᱮ ᱚᱡᱚᱭ ᱫᱚ ᱯᱷᱨᱤ ᱯᱷᱟᱭᱟᱨ ᱪᱟᱞᱟᱜ ᱠᱟᱱᱟ᱾ ᱨᱩᱣᱟᱹ ᱠᱟᱱᱟ ᱛᱮ ᱵᱟᱞᱮ ᱠᱮᱢᱮᱨᱟ, ᱚᱱᱛᱮ ᱵᱟᱞᱮ ᱠᱮᱢᱮᱨᱟ ᱫᱟ᱾ ᱢᱟ ᱵᱤᱡᱚᱭ ᱵᱟᱹᱵᱩ ᱛᱟᱹᱠᱤᱱ᱾ ᱪᱚᱞᱚ, ᱜᱚᱰ ᱜᱚᱰ ᱥᱚᱲᱮ᱾ ᱚᱠᱟ ᱠᱚ ᱫᱩᱲᱩᱵ ᱯᱮᱭᱟ? ᱪᱤᱠᱟ ᱞᱮ ᱩᱰᱩᱝ ᱠᱟᱜᱼᱟ, ᱡᱮᱨᱮᱫ ᱫᱚ? ᱤᱧ ᱦᱚᱸ ᱫᱟᱜ ᱢᱟᱹᱧ ᱧᱩᱭᱟ᱾ ᱵᱚᱱᱫᱚᱭ ᱢᱮᱥᱮ ᱱᱩᱭ ᱜᱚᱰ ᱥᱚᱲᱮ ᱵᱟᱞᱟ᱾ ᱯᱷᱳᱱ ᱠᱟᱱᱟ᱾ ᱟᱨ ᱱᱚᱜᱼᱚᱭ ᱥᱚᱧᱡᱚᱭ ᱵᱟᱹᱵᱩ ᱮᱢᱟᱫ ᱞᱮᱭᱟ ᱫᱟᱜ, ᱱᱚᱣᱟ ᱨᱮ ᱛᱷᱚᱲᱟ ᱞᱮ ᱪᱷᱤᱴᱠᱟᱹᱣ ᱡᱚᱝᱚᱜᱼᱟ᱾ ᱛᱷᱟᱹᱨᱤ᱾ ᱛᱷᱟᱹᱨᱤ᱾ ᱡᱟᱹᱵᱤᱱ᱾ ᱥᱚᱲᱮ ᱧᱩᱛ ᱨᱮ ᱪᱮᱫ ᱵᱟᱝ ᱭᱟ, ᱨᱚᱜ ᱨᱮ᱾ ᱡᱤᱞ ᱫᱚ ᱵᱟᱝ᱾ ᱥᱚᱥᱚ ᱠᱚᱨᱮ ᱡᱤᱞ ᱫᱚ ᱱᱟᱠᱤ᱾ ᱥᱟᱯᱷᱟ ᱜᱮᱭᱟ ᱯᱩᱨᱟᱹ᱾ ᱢᱟ ᱫᱤᱯᱚᱠ ᱵᱚᱱ ᱡᱚᱢ ᱠᱟᱜ ᱞᱮᱜᱮ᱾ ᱛᱚ ᱯᱷᱟᱭᱱᱟᱞᱤ ᱜᱟᱛᱮ ᱠᱚ, ᱚᱲᱟᱜ ᱤᱧ ᱥᱮᱴᱮᱨ ᱮᱱᱟ᱾ ᱟᱨ ᱯᱟᱥᱮᱡ ᱦᱟᱱᱛᱮ ᱱᱟᱛᱮ ᱵᱞᱚᱜ ᱤᱧ ᱩᱫᱩᱜ ᱟᱯᱮᱭᱟ, ᱠᱟᱨᱚᱱ ᱫᱚ ᱦᱩᱭᱩᱜ ᱠᱟᱱᱟ ᱪᱮᱫ, ᱦᱟᱱᱟ ᱱᱤᱭᱟᱹ ᱠᱟᱹᱢᱤ ᱛᱮ ᱵᱮᱥᱛᱚᱧ ᱛᱟᱦᱮᱸ ᱠᱟᱱᱟ᱾ ᱦᱮᱸ, ᱚᱱᱟ ᱠᱟᱨᱚᱱ ᱛᱮ ᱢᱚᱡᱽ ᱛᱮ ᱵᱞᱚᱜ ᱵᱟᱝ ᱦᱩᱭ ᱠᱟᱱᱟ᱾ ᱛᱚ ᱪᱮᱥᱴᱟ ᱠᱟᱹᱧ ᱢᱚᱡᱽ ᱛᱮ ᱜᱚᱰ ᱥᱚᱲᱮ ᱧᱤᱫᱟᱹ ᱥᱮᱫ ᱡᱟᱦᱟᱸ ᱞᱮᱠᱟ ᱡᱚᱢ ᱦᱩᱭᱱᱟ ᱟᱨ ᱚᱱᱟ ᱡᱚᱢ ᱵᱟᱲᱟ ᱠᱟᱛᱮᱧ ᱦᱮᱡ ᱮᱱᱟ᱾ ᱛᱚ ᱱᱚᱜᱼᱚ ᱱᱟ ᱠᱟᱱᱟ ᱟᱥᱚᱞ ᱥᱟᱱᱛᱟᱲ ᱥᱚᱢᱟᱡᱽ ᱨᱮ ᱡᱟᱦᱟᱸᱭ ᱯᱮ ᱛᱟᱦᱮᱱ ᱠᱷᱟᱱ, ᱛᱚ ᱱᱚᱝᱠᱟ ᱜᱚᱰ ᱥᱚᱲᱮᱭᱟ, ᱱᱚᱝᱠᱟ ᱠᱚ ᱥᱚᱨᱦᱟᱭᱟ᱾ ᱱᱚᱣᱟ ᱠᱟᱱᱟ ᱠᱟᱹᱴᱤ ᱥᱚᱨᱦᱟᱭ ᱫᱚ, ᱱᱚᱣᱟ ᱠᱚ ᱢᱮᱛᱟᱜᱼᱟ ᱥᱟᱱᱛᱟᱲ ᱥᱚᱢᱟᱡᱽ ᱨᱮ ᱠᱟᱹᱴᱤ ᱥᱚᱨᱦᱟᱭ᱾ ᱡᱟᱦᱟᱸᱭ ᱠᱚ ᱟᱵᱚ ᱴᱟᱣᱩᱱ ᱵᱟᱡᱟᱨ ᱯᱮ ᱛᱟᱦᱮᱱ ᱠᱟᱱᱟ, ᱵᱟᱹᱭ ᱵᱟᱹᱭᱛᱮ ᱥᱚᱨᱦᱟᱭ ᱱᱤᱛᱤ ᱱᱤᱭᱚᱢ ᱥᱮ ᱪᱮᱫ ᱠᱚ ᱯᱮ ᱟᱫ ᱫᱟ᱾ ᱛᱚ ᱥᱚᱨᱦᱟᱭ ᱥᱚᱢᱚᱭ ᱫᱚ ᱟᱛᱳ ᱴᱚᱞᱟ ᱦᱤᱡᱩᱜ ᱛᱟᱵᱚᱱ ᱯᱮ ᱟᱨ ᱵᱷᱤᱡᱤᱴ ᱛᱟᱵᱚᱱ ᱯᱮ᱾ ᱟᱨᱦᱚᱸ ᱪᱮᱫ ᱪᱮᱫ ᱠᱚ ᱫᱚ ᱱᱟᱦᱟᱜ ᱱᱤᱛᱚᱜ ᱡᱟᱞᱮ ᱠᱷᱩᱱᱴᱟᱹᱣ ᱪᱮᱫ ᱠᱚᱪᱚᱝ ᱦᱩᱭᱩᱜᱼᱟ, ᱡᱚᱛᱚᱣᱟᱜ ᱤᱧ ᱩᱫᱩᱜ ᱟᱵᱚᱱᱟ, ᱴᱷᱤᱠ ᱜᱮᱭᱟ? ᱛᱚ ᱚᱠᱚᱭ ᱠᱚ ᱥᱚᱨᱦᱟᱭ ᱫᱷᱚᱨᱚᱢ ᱱᱤᱭᱮ ᱯᱮ ᱡᱷᱚᱜᱽᱲᱟᱜ ᱠᱟᱱᱟ, ᱩᱱᱠᱩ ᱢᱮᱛᱟ ᱯᱮᱭᱟ ᱥᱚᱨᱦᱟᱭ ᱫᱚ ᱪᱮᱫ ᱞᱮᱠᱟᱱᱟ᱾ ᱛᱚ ᱵᱷᱤᱰᱤᱭᱳ ᱢᱟᱫᱽᱫᱷᱚᱢ ᱛᱮᱧ ᱩᱫᱩᱜ ᱯᱮᱭᱟ ᱥᱚᱨᱦᱟᱭ ᱫᱚ ᱪᱮᱫ ᱠᱚ ᱢᱮᱛᱟᱜᱼᱟ ᱟᱨ ᱥᱚᱨᱦᱟᱭ ᱨᱮ ᱪᱮᱫ ᱪᱮᱫ ᱫᱤᱱ ᱦᱩᱭᱩᱜ ᱠᱟᱱᱟ ᱟᱨ ᱪᱮᱫ ᱪᱮᱫ ᱠᱚ ᱱᱤᱭᱚᱢ ᱠᱚ ᱢᱟᱱᱟᱣ ᱮᱫᱟ, ᱮ ᱴᱩ ᱡᱮᱰ ᱤᱧ ᱩᱫᱩᱜ ᱯᱮᱭᱟ, ᱴᱷᱤᱠ ᱜᱮᱭᱟ? ᱢᱟ ᱛᱚᱵᱮ ᱛᱮᱦᱮᱧᱟᱜ ᱵᱷᱤᱰᱤᱭᱳ ᱫᱚ ᱚᱱᱠᱟ ᱜᱮ᱾ ᱨᱟᱹᱜᱤ ᱟᱹᱲᱤᱥ ᱚᱠᱚᱭ ᱴᱷᱮᱡ ᱦᱚᱸ ᱵᱟᱹᱱᱩᱜ ᱛᱤᱧᱟᱹ ᱤᱧ ᱫᱚ, ᱡᱚᱛᱚ ᱦᱚᱲ ᱛᱮᱦᱮᱧ ᱯᱮ ᱧᱮᱞ ᱤᱫᱤ ᱜᱮᱭᱟ, ᱟᱞᱮ ᱴᱷᱮᱡ ᱢᱤᱫᱴᱮᱱ ᱢᱟᱦᱟᱥᱚᱭᱮ ᱠᱟᱹᱢᱤᱭᱮᱫ ᱠᱟᱱ ᱛᱟᱦᱮᱱᱟ᱾ ᱛᱚ ᱩᱱᱤ ᱫᱚ ᱢᱤᱫ, ᱢᱟᱱᱮ, ᱢᱟᱦᱟᱥᱚᱭ ᱠᱟᱱᱟ, ᱡᱟᱦᱟᱸᱭ, ᱪᱮᱫ ᱠᱚ ᱢᱮᱛᱟᱜᱼᱟ, ᱟᱭᱟᱜ ᱰᱤᱴᱮᱞᱥ ᱤᱧ ᱠᱩᱞᱤ ᱠᱮᱫᱮᱭᱟ᱾ ᱛᱚ ᱩᱱᱠᱩ ᱫᱚ ᱜᱤᱨᱡᱟᱹ ᱵᱟᱲᱟᱭᱮᱫ ᱠᱚᱣᱟᱭ᱾ ᱛᱚ ᱧᱮᱞ ᱢᱮ, ᱤᱧ ᱫᱚ ᱚᱠᱚᱭ ᱪᱮᱛᱟᱱ ᱦᱚᱸ ᱨᱟᱹᱜᱤ ᱟᱹᱲᱤᱥ ᱵᱟᱹᱱᱩᱜ ᱛᱤᱧᱟᱹ, ᱡᱚᱛᱚ ᱦᱚᱲ ᱦᱚᱲ ᱠᱟᱱ ᱜᱮᱭᱟᱵᱚᱱ, ᱠᱤᱱᱛᱩ ᱚᱠᱟᱴᱟᱜ ᱴᱷᱤᱠ ᱚᱠᱟᱴᱟᱜ ᱵᱮᱴᱷᱤᱠ ᱚᱱᱟ ᱫᱚᱧ ᱨᱚᱲ ᱜᱮᱭᱟ, ᱴᱷᱤᱠ ᱜᱮᱭᱟ? ᱛᱟᱛᱮ ᱡᱩᱫᱤ ᱟᱯᱮ ᱟᱥᱠᱮᱛ ᱯᱮ ᱵᱩᱡᱷᱟᱹᱣ ᱠᱷᱟᱡ, ᱵᱩᱜᱤ ᱯᱮ ᱟᱥᱠᱮᱛᱮᱱ, ᱟᱨ ᱚᱠᱚᱭ ᱥᱟᱞᱟᱜ ᱦᱚᱸ ᱦᱤᱥᱟᱹ ᱦᱤᱥᱤ ᱫᱚ ᱵᱟᱹᱱᱩᱜ ᱛᱤᱧᱟᱹ᱾ ᱡᱮᱴᱟ ᱥᱟᱢᱟᱡᱤᱠ ᱵᱮᱯᱟᱨ ᱠᱟᱱ, ᱦᱮᱸ, ᱚᱱᱟ ᱫᱚᱧ ᱨᱚᱲ ᱜᱮᱭᱟ ᱦᱚᱠ ᱨᱮᱭᱟᱜ ᱠᱟᱛᱷᱟ ᱫᱚ᱾ ᱟᱨ ᱚᱠᱟᱴᱟᱜ ᱱᱤᱛᱤ, ᱤᱧ ᱫᱚ ᱵᱟᱹᱧ ᱢᱮᱱᱟ ᱦᱟᱹᱱᱠᱩᱣᱟᱜ ᱵᱮᱥᱟᱣ ᱯᱮ, ᱱᱩᱠᱩᱣᱟᱜ ᱵᱮᱥᱟᱣ ᱯᱮ᱾ ᱡᱮᱢᱚᱱ ᱟᱵᱚᱣᱟᱜ ᱫᱚ ᱱᱚᱣᱟ ᱥᱟᱱᱛᱟᱞ ᱥᱚᱢᱟᱡᱽ ᱨᱮᱫᱚ ᱱᱚᱣᱟ ᱠᱟᱱᱟ ᱥᱚᱨᱦᱟᱭ, ᱴᱷᱤᱠ ᱜᱮᱭᱟ? ᱡᱟᱦᱟᱸᱭ ᱠᱚᱯᱮ ᱠᱩᱞᱤ ᱠᱷᱟᱱ ᱥᱚᱨᱦᱟᱭ ᱪᱮᱫ ᱠᱟᱱᱟ, ᱱᱚᱝᱠᱟ ᱯᱨᱚᱛᱷᱚᱢ ᱦᱤᱞᱳᱜ ᱠᱚ ᱜᱚᱰ ᱥᱳᱲᱮᱭᱟ, ᱚᱱᱟ ᱠᱚ ᱢᱮᱛᱟᱜᱼᱟ ᱥᱚᱨᱦᱟᱭ, ᱴᱷᱤᱠ ᱜᱮᱭᱟ? ᱢᱟ ᱛᱚᱵᱮ ᱡᱚᱛᱚ ᱜᱮ ᱜᱩᱰ ᱱᱟᱭᱤᱴ, ᱧᱤᱫᱟᱹ ᱡᱚᱦᱟᱨ᱾